ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱯᱮ ᱥᱟᱹᱜᱩᱱ ᱫᱟᱨᱟᱢ᱾ ᱵᱷᱤᱰᱤᱭᱳ ᱞᱟᱦᱟ ᱥᱮᱫ ᱢᱟᱲᱟᱝᱚᱜ ᱞᱟᱦᱟᱨᱮ ᱢᱤᱫᱴᱮᱡ ᱠᱟᱛᱷᱟᱧ ᱞᱟᱹᱭᱟ, ᱡᱟᱦᱟᱸᱭ ᱠᱚ ᱵᱷᱤᱰᱤᱭᱳ ᱵᱟᱱᱟᱣ ᱞᱟᱹᱜᱤᱫ ᱯᱮ ᱨᱤᱠᱩᱭᱮᱥᱴᱟᱜᱼᱟ, ᱩᱱᱠᱩ ᱫᱚ ᱠᱟᱹᱴᱤᱡ ᱟᱯᱮᱭᱟᱜ ᱥᱤᱞᱮᱵᱟᱥ ᱠᱚᱢᱮᱱᱴ ᱥᱮᱠᱥᱚᱱ ᱨᱮᱯᱮ ᱮᱢ ᱠᱟᱛᱟ ᱵᱚᱱᱟ᱾ ᱛᱮᱦᱮᱧᱟᱜ ᱵᱷᱤᱰᱤᱭᱳ ᱨᱮᱫᱚ ᱠᱤᱪᱷᱩ ᱜᱟᱱ ᱥᱚᱨᱴ ᱠᱚᱥᱪᱮᱱ ᱮᱱᱰ ᱟᱱᱥᱟᱨ ᱛᱮᱵᱚᱱ ᱜᱟᱞᱚᱪᱟ᱾ ᱛᱟᱦᱚᱞᱮ ᱪᱚᱞᱚ ᱞᱟᱦᱟ ᱥᱮᱫ ᱵᱚᱱ ᱢᱟᱲᱟᱝᱚᱜᱼᱟ᱾ ᱯᱳᱭᱞᱳ ᱨᱮᱱᱟᱜ ᱠᱩᱠᱞᱤ, ᱱᱩᱱᱩᱞᱟᱞ ᱦᱮᱢᱵᱨᱚᱢᱟᱜ ᱥᱚᱨᱮᱥ ᱯᱩᱛᱷᱤ ᱫᱚ ᱚᱠᱟ? ᱛᱮᱞᱟ, ᱫᱩᱞᱟᱹᱲ ᱪᱤᱱᱦᱟᱹᱣ᱾ ᱞᱚᱠᱠᱷᱤ ᱱᱟᱨᱟᱭᱚᱱ ᱢᱩᱨᱢᱩᱣᱟᱜ ᱥᱚᱨᱮᱥ ᱯᱩᱛᱷᱤ ᱫᱚ ᱚᱠᱟ? ᱛᱮᱞᱟ, ᱡᱮᱨᱮᱫ ᱫᱤᱣᱦᱟᱹ ᱟᱨ ᱢᱚᱦᱟᱯᱚᱨᱟᱱ᱾ ᱱᱟᱨᱟᱭᱚᱱ ᱥᱚᱨᱮᱱ ᱛᱚᱲᱮ ᱥᱩᱛᱟᱹᱢᱟᱜ ᱡᱟᱱᱟᱢ ᱢᱟᱹᱦᱤᱛ ᱛᱤᱥ ᱟᱨ ᱚᱠᱟᱨᱮ? ᱛᱮᱞᱟ, 1923 ᱥᱟᱞ, ᱪᱷᱳᱴᱳ ᱟᱥᱤᱞᱟ, ᱥᱟᱱᱛᱟᱞ ᱯᱟᱨᱜᱟᱱᱟ᱾ ᱵᱟᱵᱩᱞᱟᱞ ᱢᱩᱨᱢᱩ ᱟᱹᱫᱤᱵᱟᱹᱥᱤᱭᱟᱜ ᱟᱯᱟᱛ ᱧᱩᱛᱩᱢ ᱫᱚ ᱪᱮᱫ? ᱛᱮᱞᱟ, ᱥᱩᱡᱚᱱ ᱢᱩᱨᱢᱩ᱾ ᱰᱚᱠᱴᱚᱨ ᱨᱟᱢᱪᱚᱸᱫᱽᱨᱚ ᱢᱩᱨᱢᱩᱣᱟᱜ ᱥᱚᱨᱮᱥ ᱯᱩᱛᱷᱤ ᱫᱚ ᱚᱠᱟ? ᱛᱮᱞᱟ, ᱛᱮᱛᱮᱫ ᱛᱩᱢᱟᱹᱞ, 1942 ᱥᱟᱞ ᱨᱮ ᱚᱞ ᱟᱠᱟᱫᱼᱟ᱾ ᱰᱚᱠᱴᱚᱨ ᱨᱟᱢᱪᱚᱸᱫᱽᱨᱚ ᱢᱩᱨᱢᱩᱣᱟᱜ ᱡᱟᱱᱟᱢ ᱫᱚ ᱛᱤᱥ ᱟᱨ ᱚᱠᱟ ᱟᱹᱛᱩ ᱨᱮ? ᱛᱮᱞᱟ, 1896 ᱥᱟᱞ ᱨᱮ, ᱟᱹᱛᱩ ᱥᱚᱨᱜᱚᱪᱤᱨᱟ, ᱫᱷᱟᱲ ᱫᱤᱥᱚᱢ᱾ ᱥᱟᱹᱫᱷᱩ ᱥᱟᱹᱢᱩ ᱢᱩᱨᱢᱩ ᱫᱚ ᱚᱠᱚᱭ ᱥᱟᱹᱫᱷᱩ ᱩᱯᱟᱫᱷᱤ ᱮᱢᱟᱫᱮ ᱛᱟᱦᱮᱸ ᱠᱟᱱᱟ? ᱛᱮᱞᱟ, ᱯᱚᱱᱰᱤᱛ ᱨᱚᱜᱷᱩᱱᱟᱛᱷ ᱢᱩᱨᱢᱩ ᱮᱢᱟᱫᱮ ᱛᱟᱦᱮᱸ ᱠᱟᱱᱟ᱾ ᱥᱟᱹᱫᱷᱩ ᱥᱟᱹᱢᱩ ᱢᱩᱨᱢᱩᱣᱟᱜ ᱡᱟᱱᱟᱢ ᱢᱟᱦᱟ ᱫᱚ ᱛᱤᱥ ᱟᱨ ᱚᱠᱟᱨᱮ? ᱛᱮᱞᱟ, 1907 ᱟᱜᱷᱟᱲ ᱵᱚᱸᱜᱟ ᱠᱩᱱᱟᱹᱢᱤ, ᱟᱹᱛᱩ ᱡᱚᱢᱚᱠ ᱡᱷᱩᱢᱟᱹᱨ, ᱡᱷᱟᱲᱠᱷᱚᱸᱰ᱾ ᱤᱱᱟᱹ ᱛᱟᱭᱚᱢ ᱥᱟᱹᱫᱷᱩ ᱨᱟᱢᱪᱟᱸᱫᱽ ᱢᱩᱨᱢᱩ ᱥᱟᱶᱦᱮᱫ ᱨᱮᱱᱟᱜ ᱢᱟᱹᱱᱟᱱ ᱥᱤᱨᱯᱟᱹ ᱰᱤᱞᱤᱴ ᱫᱚ ᱛᱤᱱᱟᱹᱜ ᱥᱟᱞ ᱨᱮ ᱧᱟᱢ ᱞᱮᱫᱟᱭ ᱟᱨ ᱚᱠᱟ ᱠᱷᱚᱱ? ᱛᱮᱞᱟ, 1957 ᱥᱟᱞ ᱨᱮ ᱠᱳᱞᱠᱟᱛᱟ ᱢᱟᱨᱟᱝ ᱵᱤᱨᱫᱟᱹᱜᱟᱲ ᱠᱷᱚᱱ᱾ ᱨᱟᱢᱪᱟᱸᱫᱽ ᱢᱩᱨᱢᱩ ᱨᱮᱱ ᱚᱲᱟᱜ ᱮᱨᱟ ᱠᱤᱱᱟᱜ ᱧᱩᱛᱩᱢ ᱫᱚ ᱪᱮᱫ? ᱛᱮᱞᱟ, ᱢᱟᱱᱚᱠ ᱟᱨ ᱟᱞᱟᱫᱤ᱾ ᱨᱟᱢᱫᱟᱥ ᱴᱩᱰᱩ ᱨᱮᱥᱠᱟ ᱫᱚ ᱛᱤᱱᱟᱹᱜ ᱥᱟᱞ ᱨᱮ ᱵᱚᱸᱜᱟ ᱛᱟᱞᱟ ᱟᱠᱟᱱᱟᱭ? ᱛᱮᱞᱟ, 12 ᱢᱮ 1951 ᱥᱟᱞ ᱨᱮ᱾ ᱫᱟᱸᱥᱟᱭ ᱫᱟᱬᱟᱱ ᱨᱮ ᱯᱟᱜᱟ ᱞᱚᱴᱟ ᱫᱚ ᱚᱠᱚᱭᱟᱜ ᱞᱚᱴᱟ ᱠᱟᱱᱟ? ᱛᱮᱞᱟ, ᱞᱤᱴᱟᱹ ᱴᱷᱟᱹᱠᱩᱨᱟᱜ ᱠᱟᱱᱟ᱾ ᱠᱟᱢᱨᱩ ᱜᱩᱨᱩ ᱟᱭᱳ ᱵᱟᱵᱟ ᱧᱩᱛᱩᱢ ᱫᱚ ᱪᱮᱫ? ᱛᱮᱞᱟ, ᱵᱤᱥᱱᱩ ᱢᱩᱨᱢᱩ ᱟᱨ ᱥᱟᱠᱨᱚ ᱥᱚᱨᱮᱱ᱾ ᱫᱟᱸᱥᱟᱭ ᱫᱚ ᱞᱟᱦᱟᱛᱮ ᱚᱠᱚᱭᱮ ᱮᱦᱚᱵ ᱞᱮᱫᱼᱟ? ᱛᱮᱞᱟ, ᱠᱟᱨᱢᱩ ᱜᱩᱨᱩ᱾ ᱞᱟᱦᱟᱛᱮ ᱫᱟᱸᱥᱟᱭ ᱫᱟᱬᱟᱱ ᱫᱚ ᱚᱠᱟ ᱨᱮᱠᱚ ᱩᱫᱩᱜ ᱞᱮᱫᱟ? ᱛᱮᱞᱟ, ᱵᱮᱞ ᱵᱩᱰᱟᱹ ᱨᱮ᱾ ᱥᱮᱸᱫᱽᱨᱟ ᱠᱟᱨᱠᱟ ᱥᱟᱶᱛᱟ ᱨᱮ ᱪᱮᱫ ᱫᱤᱥᱟᱹᱭ ᱮᱢᱟ ᱵᱚᱱᱟ? ᱛᱮᱞᱟ, ᱡᱩᱢᱤᱫ ᱥᱤᱨᱡᱟᱹᱜᱼᱟ, ᱥᱟᱶᱛᱟ ᱟᱨ ᱫᱷᱚᱨᱚᱢ ᱨᱮᱭᱟᱜ ᱪᱮᱛᱚᱱᱟ ᱵᱟᱲᱦᱟᱣ᱾ ᱱᱮᱠᱥᱴ ᱠᱚᱥᱪᱮᱱ, ᱥᱮᱸᱫᱽᱨᱟ ᱠᱟᱨᱠᱟ ᱠᱚᱨᱮ ᱢᱤᱫ ᱡᱤᱭᱟᱹᱞᱤ ᱪᱮᱛᱟᱱ ᱵᱟᱨ ᱯᱮ ᱦᱚᱲᱟᱜ ᱦᱚᱠ ᱫᱟᱹᱵᱤ ᱡᱟᱹᱨᱤ ᱞᱮᱱᱠᱷᱟᱱ ᱩᱱᱠᱩ ᱵᱟᱪᱷᱱᱟᱣ ᱞᱟᱹᱜᱤᱫ ᱫᱷᱚᱨᱚᱢ ᱛᱟᱞᱟᱛᱮ ᱵᱟᱦᱟᱣ ᱠᱟᱹᱢᱤ ᱫᱚ ᱪᱮᱫ? ᱛᱮᱞᱟ, ᱠᱟᱹᱞᱠᱟᱹ ᱩᱴᱷᱟᱹᱣ᱾ ᱱᱟᱭᱠᱮ ᱦᱟᱲᱟᱢ ᱤᱱ ᱵᱚᱨᱚ ᱟᱨ ᱯᱮ ᱠᱩᱴᱤ ᱡᱤᱞ ᱵᱚᱸᱜᱟ ᱞᱟᱹᱜᱤᱫ ᱠᱚ ᱮᱢᱟᱭᱟ, ᱚᱱᱟ ᱫᱚ ᱪᱮᱫ ᱠᱚ ᱢᱮᱛᱟᱜᱼᱟ? ᱛᱮᱞᱟ, ᱦᱩᱰᱟᱹ ᱡᱤᱞ᱾ ᱵᱤᱱᱛᱤ ᱫᱚ ᱪᱮᱫ ᱢᱮᱱ ᱠᱟᱛᱮ ᱠᱚ ᱮᱦᱚᱵᱟ? ᱛᱮᱞᱟ, ᱵᱟᱵᱟ ᱦᱚᱸ ᱢᱮᱱ ᱠᱟᱛᱮ ᱠᱚ ᱮᱦᱚᱵᱟ᱾ ᱢᱤᱫᱴᱟᱝ ᱥᱟᱨᱡᱚᱢ ᱠᱷᱩᱱᱴᱤ ᱵᱤᱫ ᱠᱟᱛᱮ ᱠᱷᱚᱲ ᱛᱮ ᱡᱷᱤᱨᱤ ᱦᱤᱨᱤ ᱪᱟᱛᱚᱢ ᱞᱮᱠᱟ ᱵᱚ ᱵᱮᱱᱟᱣᱟ, ᱚᱱᱟ ᱵᱚᱸᱜᱟ ᱚᱲᱟᱜ ᱫᱚ ᱚᱠᱚᱭᱟᱜ? ᱛᱮᱞᱟ, ᱜᱚᱥᱟᱲᱮ ᱟᱨ ᱢᱟᱹᱡᱷᱤ ᱵᱚᱸᱜᱟ ᱚᱲᱟᱜ᱾ ᱫᱷᱚᱨᱚᱢ ᱵᱚᱸᱜᱟ ᱥᱮ ᱢᱚᱬᱮ ᱠᱚ ᱨᱮᱭᱟᱜ ᱮᱫᱽᱨᱮ ᱨᱩᱯ ᱵᱚᱸᱜᱟ ᱫᱚ ᱚᱠᱚᱭ ᱵᱚᱱ ᱢᱮᱛᱟᱭ ᱠᱟᱱᱟ? ᱛᱮᱞᱟ, ᱠᱟᱨᱟᱢ ᱵᱚᱸᱜᱟ᱾ ᱯᱳᱭᱞᱳ ᱨᱮ ᱵᱚᱸᱜᱟ ᱠᱚᱨᱮᱱ ᱜᱚᱰᱮᱛ ᱫᱚ ᱚᱠᱚᱭᱮ ᱛᱟᱦᱮᱸ ᱠᱟᱱᱟ? ᱛᱮᱞᱟ, ᱞᱤᱴᱟᱹ ᱜᱚᱰᱮᱛ᱾ ᱮᱢ.ᱮ. ᱯᱟᱥ ᱥᱟᱱᱛᱟᱲᱤ ᱛᱮᱫᱚ ᱪᱮᱫ ᱵᱚ ᱢᱮᱛᱟᱜᱼᱟ? ᱛᱮᱞᱟ, ᱟᱹᱠᱤᱞ ᱢᱟᱹᱱ᱾ ᱢᱮᱴᱨᱤᱠ ᱯᱟᱥ ᱥᱟᱱᱛᱟᱲᱤ ᱟᱹᱲᱟᱹ ᱛᱮᱫᱚ ᱪᱮᱫ ᱵᱚ ᱢᱮᱛᱟᱜᱼᱟ? ᱛᱮᱞᱟ, ᱟᱹᱠᱤᱞ ᱩᱨᱩᱢ᱾ ᱠᱩᱠᱞᱤ, ᱯᱚᱥᱪᱤᱢ ᱵᱟᱝᱞᱟ ᱨᱮ ᱛᱤᱱᱟᱹᱜ ᱞᱮᱠᱟᱱ ᱡᱚᱱᱚᱡᱟᱹᱛᱤ ᱠᱚ ᱢᱮᱱᱟᱜ ᱠᱚᱣᱟ? ᱛᱮᱞᱟ, 42 ᱜᱚᱴᱟᱝ᱾ ᱫᱟᱢᱤᱱ ᱤᱠᱷᱩ ᱴᱚᱴᱷᱟ ᱫᱚ ᱚᱠᱟ ᱡᱤᱞᱟ ᱦᱟᱹᱴᱤᱧ ᱠᱟᱛᱮ ᱥᱟᱱᱛᱟᱞ ᱯᱟᱨᱜᱟᱱᱟ ᱧᱩᱛᱩᱢ ᱡᱤᱞᱟ ᱠᱚ ᱵᱮᱱᱟᱣ ᱠᱮᱫᱟ? ᱛᱮᱞᱟ, ᱵᱷᱟᱜᱚᱞᱯᱩᱨ ᱟᱨ ᱵᱤᱨᱵᱷᱩᱢ᱾ ᱰᱚᱠᱴᱚᱨ ᱥᱩᱦᱨᱤᱛ ᱠᱩᱢᱟᱨ ᱵᱷᱳᱣᱢᱤᱠ ᱥᱟᱯᱲᱟᱣ ᱟᱠᱟᱫ 100 ᱥᱮᱨᱢᱟ ᱨᱮᱱᱟᱜ ᱚᱱᱚᱬᱦᱮ ᱫᱚ ᱯᱟᱹᱦᱤᱞ ᱩᱛᱟᱹᱨ ᱪᱷᱟᱯᱟ ᱥᱟᱞ ᱫᱚ? ᱛᱮᱞᱟ, 1993 ᱥᱟᱞ ᱨᱮ ᱪᱷᱟᱯᱟ ᱞᱮᱱᱟ ᱱᱚᱣᱟ ᱫᱚ᱾ ᱚᱠᱟ ᱦᱚᱲ ᱠᱟᱹᱦᱱᱤ ᱨᱮ ᱱᱟᱜᱟᱢᱤᱭᱟᱹ ᱠᱟᱛᱷᱟ ᱵᱟᱹᱲᱛᱤ ᱧᱟᱢᱚᱜᱼᱟ? ᱛᱮᱞᱟ, ᱞᱤᱡᱮᱱᱰ ᱠᱟᱹᱦᱱᱤ ᱨᱮ᱾ ᱤᱱᱟᱹ ᱛᱟᱭᱚᱢ ᱵᱟᱦᱟ ᱥᱮᱨᱮᱧ ᱫᱚ ᱚᱠᱚᱭᱟᱜ ᱚᱞ ᱠᱟᱱᱟ? ᱛᱮᱞᱟ, ᱵᱚᱞᱚᱨᱟᱢ ᱴᱩᱰᱩᱣᱟᱜ ᱚᱞ ᱠᱟᱱᱟ᱾ ᱨᱩᱯ ᱵᱤᱜᱽᱜᱟᱱ ᱢᱚᱨᱯᱷᱳᱞᱚᱡᱤ ᱨᱮᱫᱚ ᱯᱟᱲᱦᱟᱣ ᱦᱩᱭᱩᱜᱼᱟ? ᱛᱮᱞᱟ, ᱯᱚᱫ ᱨᱮᱱᱟᱜ ᱯᱟᱲᱦᱟᱣ ᱦᱩᱭᱩᱜᱼᱟ᱾ ᱫᱷᱟᱛᱩ ᱥᱤᱫᱽᱫᱷᱟᱱᱛᱚ ᱨᱮᱱ ᱯᱨᱚᱵᱚᱠᱛᱟ ᱫᱚ ᱚᱠᱚᱭ ᱛᱟᱦᱮᱸ ᱠᱟᱱᱟ? ᱛᱮᱞᱟ, ᱯᱞᱮᱴᱳ᱾ ᱦᱚᱲ ᱠᱩᱫᱩᱢ ᱯᱩᱛᱷᱤ ᱫᱚ ᱚᱠᱚᱭᱟᱜ ᱚᱞ ᱠᱟᱱᱟ? ᱛᱮᱞᱟ, ᱥᱴᱮᱯᱷᱮᱱ ᱮᱭᱤᱪ ᱢᱩᱨᱢᱩᱣᱟᱜ ᱚᱞ ᱠᱟᱱᱟ᱾ ᱜᱟᱞᱟᱝ ᱢᱟᱞᱟ ᱯᱩᱛᱷᱤ ᱨᱮᱱ ᱚᱱᱚᱞᱤᱭᱟᱹ ᱫᱚ ᱚᱠᱚᱭ? ᱛᱮᱞᱟ, ᱫᱤᱜᱚᱢᱵᱚᱨ ᱦᱟᱸᱥᱫᱟ᱾ ᱰᱚᱠᱴᱚᱨ ᱨᱟᱢᱫᱟᱥ ᱴᱩᱰᱩ ᱨᱮᱥᱠᱟ ᱫᱚ ᱛᱤᱥᱮ ᱡᱟᱱᱟᱢ ᱞᱮᱱᱟ? ᱛᱮᱞᱟ, 2 ᱚᱠᱴᱳᱵᱚᱨ 1854 ᱥᱟᱞ ᱨᱮ᱾ ᱯᱟᱥᱴᱚᱞ ᱠᱮ ᱠᱤᱥᱠᱩ ᱫᱚ ᱨᱳᱢᱟᱱ ᱞᱤᱯᱤ ᱛᱮ ᱪᱮᱫ ᱠᱟᱹᱦᱱᱤ ᱚᱞ ᱞᱮᱫᱟ? ᱛᱮᱞᱟ, ᱵᱟᱦᱟ ᱰᱟᱹᱞᱩᱣᱟᱹ᱾ ᱚᱱᱚᱬᱦᱮ ᱫᱚ ᱠᱟᱱᱟ ᱡᱤᱭᱚᱱ ᱨᱮᱱᱟᱜ ᱚᱠᱛᱟ᱾ ᱱᱚᱣᱟ ᱠᱟᱛᱷᱟ ᱫᱚ ᱚᱠᱚᱭᱮ ᱢᱮᱱ ᱟᱠᱟᱫᱟ? ᱛᱮᱞᱟ, ᱢᱮᱛᱷᱤᱭᱩ ᱟᱨ ᱟᱨᱱᱚᱞᱰ᱾ ᱱᱮᱠᱥᱴ ᱠᱚᱥᱪᱮᱱ, ᱵᱷᱟᱨᱚᱛ ᱨᱮᱭᱟᱜ ᱥᱚᱝᱵᱤᱫᱷᱟᱱ ᱨᱮᱱᱟᱜ ᱛᱤᱱᱟᱹᱜ ᱚᱱᱩᱪᱪᱷᱮᱫ ᱨᱮ ᱨᱟᱥᱴᱨᱚᱯᱚᱛᱤᱭᱟᱜ ᱡᱟᱹᱛᱤ ᱦᱟᱹᱴᱤᱧ ᱨᱮᱭᱟᱜ ᱦᱚᱠ ᱢᱮᱱᱟᱜᱼᱟ? ᱛᱮᱞᱟ, 342 ᱚᱱᱩᱪᱪᱷᱮᱫ ᱨᱮ᱾ ᱥᱟᱱᱛᱟᱲᱤ ᱯᱟᱹᱨᱥᱤ ᱥᱟᱬᱮᱥ ᱨᱮ ᱨᱩᱯ ᱵᱤᱜᱽᱜᱟᱱ ᱫᱚ ᱛᱤᱱᱟᱹᱜ ᱦᱟᱹᱴᱤᱧ ᱨᱮ ᱦᱟᱹᱴᱤᱧ ᱟᱠᱟᱱᱟ? ᱛᱮᱞᱟ, ᱵᱟᱨ ᱦᱟᱹᱴᱤᱧ ᱨᱮ ᱦᱟᱹᱴᱤᱧ ᱟᱠᱟᱱᱟ᱾ ᱵᱷᱟᱥᱟ ᱵᱤᱜᱽᱜᱟᱱ ᱞᱮᱠᱟᱛᱮ ᱨᱩᱯ ᱵᱤᱜᱽᱜᱟᱱ ᱨᱮᱫᱚ ᱪᱮᱫ ᱨᱮᱱᱟᱜ ᱯᱟᱲᱦᱟᱣ ᱦᱩᱭᱩᱜᱼᱟ? ᱛᱮᱞᱟ, ᱥᱟᱵᱟᱫ ᱨᱮᱱᱟᱜ ᱯᱟᱲᱦᱟᱣ ᱦᱩᱭᱩᱜᱼᱟ᱾ ᱚᱱᱚᱬᱦᱮ ᱱᱟᱯᱟᱭ ᱥᱟᱵᱟᱫ ᱨᱮᱱᱟᱜ ᱱᱟᱯᱟᱭ ᱛᱷᱟᱨ ᱛᱮ ᱥᱟᱡᱟᱣ ᱜᱮ ᱠᱟᱱᱟ, ᱱᱚᱣᱟ ᱠᱟᱛᱷᱟ ᱫᱚ ᱚᱠᱚᱭᱮ ᱢᱮᱱ ᱟᱠᱟᱫᱟ? ᱛᱮᱞᱟ, ᱠᱳᱞᱨᱤᱡᱽ ᱱᱚᱣᱟ ᱠᱟᱛᱷᱟᱭ ᱢᱮᱱ ᱟᱠᱟᱫᱼᱟ᱾ ᱠᱩᱫᱩᱢ ᱨᱮ ᱠᱩᱲᱤᱫ ᱠᱩᱲᱤᱫ, ᱢᱟ ᱞᱟᱹᱭ ᱢᱮ ᱪᱮᱫ ᱠᱟᱱᱟ? ᱫᱟᱨᱟ ᱦᱟᱨᱟ ᱪᱟᱛᱚᱢ ᱚᱲᱟᱜ, ᱢᱤᱫ ᱴᱷᱮᱱ ᱜᱮᱠᱚ ᱛᱚᱞᱟ᱾ ᱛᱮᱞᱟ, ᱵᱩᱠᱟᱹ᱾ ᱵᱟᱯᱞᱟ ᱨᱮᱭᱟᱜ ᱨᱟᱭᱨᱤᱛ ᱞᱮᱠᱟᱛᱮ ᱠᱟᱹᱥᱤ ᱴᱟᱺᱰᱤ ᱚᱛᱟ ᱫᱟᱲᱮ ᱪᱮᱫ ᱠᱚ ᱢᱮᱛᱟᱜᱼᱟ? ᱛᱮᱞᱟ, ᱫᱟᱢᱠᱚᱢ ᱠᱚ ᱢᱮᱛᱟᱜᱼᱟ᱾ ᱢᱟᱨᱮ ᱦᱟᱯᱲᱟᱢ ᱠᱟᱛᱷᱟ ᱞᱮᱠᱟᱛᱮ ᱥᱚᱱᱟ ᱛᱷᱟᱹᱨᱤ ᱪᱮᱛᱟᱱ ᱨᱮ ᱯᱟᱛᱟᱞ ᱠᱷᱚᱱ ᱚᱠᱚᱭ ᱦᱟᱥᱟᱭ ᱨᱟᱠᱟᱵ ᱞᱮᱫᱟ? ᱛᱮᱞᱟ, ᱞᱮᱸᱰᱮᱛ ᱨᱟᱡᱽ᱾ ᱦᱳ ᱡᱚᱱᱚᱡᱟᱹᱛᱤ ᱨᱮᱱ ᱚᱠᱚᱭ ᱛᱟᱹᱠᱤᱱ ᱠᱤᱱ ᱛᱟᱦᱮᱸ ᱠᱟᱱᱟ ᱮᱛᱚᱦᱚᱵ ᱦᱚᱲ ᱫᱚ? ᱦᱟᱯᱲᱟᱢ ᱠᱟᱛᱷᱟ ᱞᱮᱠᱟᱛᱮ ᱞᱟᱹᱭ ᱢᱮ᱾ ᱛᱮᱞᱟ, ᱞᱩᱠᱩ ᱦᱟᱲᱟᱢ, ᱞᱩᱠᱩ ᱵᱩᱲᱦᱤ᱾ ᱚᱢᱚᱨ ᱥᱚᱦᱤᱫ ᱵᱟᱵᱟ ᱛᱤᱞᱠᱟᱹ ᱯᱩᱛᱷᱤ ᱫᱚ ᱪᱮᱫ ᱯᱟᱹᱨᱥᱤ ᱛᱮ ᱚᱞᱟᱜ ᱠᱟᱱᱟ? ᱛᱮᱞᱟ, ᱦᱤᱱᱫᱤ ᱯᱟᱹᱨᱥᱤ ᱛᱮ ᱚᱞᱟᱜ ᱠᱟᱱᱟ᱾ ᱵᱟᱯᱞᱟ ᱥᱮᱨᱮᱧ ᱫᱚ ᱚᱠᱟ ᱛᱷᱚᱠ ᱨᱮᱭᱟᱜ ᱥᱮᱨᱮᱧ ᱠᱟᱱᱟ? ᱛᱮᱞᱟ, ᱨᱟᱭᱨᱤᱛ ᱛᱷᱚᱠ ᱨᱮᱭᱟᱜ ᱥᱮᱨᱮᱧ ᱠᱟᱱᱟ᱾ ᱨᱟᱢ ᱫᱚ ᱟᱹᱰᱤ ᱩᱥᱩᱞ ᱦᱚᱲ ᱠᱟᱱᱟᱭ᱾ ᱱᱚᱣᱟ ᱠᱟᱛᱷᱟ ᱨᱮ ᱩᱥᱩᱞ ᱥᱟᱵᱟᱫ ᱫᱚ ᱠᱟᱱᱟ? ᱛᱮᱞᱟ, ᱜᱩᱱᱩᱢ᱾ ᱡᱩᱨᱤ ᱠᱷᱟᱹᱛᱤᱨ ᱜᱟᱭᱟᱱ ᱨᱮ ᱛᱤᱱᱟᱹᱜ ᱟᱠᱷᱲᱟ ᱢᱮᱱᱟᱜᱼᱟ? ᱛᱮᱞᱟ, 80 ᱜᱚᱴᱟᱝ ᱟᱠᱷᱲᱟ ᱦᱮᱱᱟᱜᱼᱟ᱾ ᱥᱟᱱᱛᱟᱞᱤ ᱯᱨᱚᱵᱮᱥᱤᱠᱟ ᱵᱮᱠᱚᱨᱚᱱ ᱯᱩᱛᱷᱤ ᱫᱚ ᱚᱠᱚᱭᱮ ᱚᱞ ᱟᱠᱟᱫᱟ? ᱛᱮᱞᱟ, ᱰᱚᱠᱴᱚᱨ ᱰᱚᱢᱚᱱ ᱥᱟᱦᱩ ᱥᱚᱢᱤᱨᱮ ᱚᱞ ᱟᱠᱟᱫᱟ᱾ ᱞᱤᱴᱟᱹ ᱜᱚᱰᱮᱛ ᱯᱩᱛᱷᱤ ᱫᱚ ᱠᱟᱱᱟ? ᱛᱮᱞᱟ, ᱚᱱᱚᱬᱦᱮ ᱯᱩᱛᱷᱤ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱚ ᱢᱤᱫᱴᱮᱱ ᱱᱟᱣᱟ ᱵᱷᱤᱰᱤᱭᱳ ᱛᱤᱧ ᱥᱮᱴᱮᱨᱚᱜᱼᱟ᱾ ᱛᱮᱦᱮᱧ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾